ᱡᱚᱦᱟᱨ ᱜᱮ᱾ ᱡᱟᱦᱟᱸ ᱞᱮᱠᱟ ᱱᱚᱣᱟ ᱞᱟᱦᱟᱛᱮ ᱠᱚᱰ ᱵᱚᱱ ᱥᱮᱬᱟ ᱟᱠᱟᱫᱟ ᱵᱚᱱ, ᱱᱤᱛᱚᱜ ᱫᱚ ᱠᱚᱰ ᱨᱮᱭᱟᱝ ᱯᱷᱨᱮᱠᱥᱚᱱ ᱥᱮ ᱠᱚᱰ ᱨᱮᱭᱟᱝ ᱨᱟᱹᱯᱩᱫ ᱵᱚᱱ ᱥᱮᱬᱟᱭᱟᱵᱚᱱ᱾ ᱚᱱᱟ ᱫᱚ ᱱᱚᱝᱠᱟ ᱠᱟᱱᱟ, ᱠᱚᱰ ᱡᱟᱦᱟᱸ ᱞᱮᱠᱟ ᱵᱚᱱ ᱵᱟᱲᱟᱭᱟ, ᱯᱮᱭᱟ ᱠᱤ ᱢᱮᱥᱟ ᱠᱟᱛᱮᱫ ᱠᱚᱰ ᱦᱩᱭᱩᱜ ᱠᱟᱱ ᱛᱟᱦᱮᱸᱫ᱾ ᱡᱩᱫᱤ ᱥᱤ ᱢᱮᱡᱚᱨ ᱠᱚᱰ ᱵᱚᱱ ᱞᱟᱹᱭᱮᱫ ᱛᱟᱦᱮᱸᱫ, ᱛᱟᱦᱚᱞᱮ ᱱᱚᱝᱠᱟ ᱦᱩᱭᱩᱜ ᱠᱟᱱ ᱛᱟᱦᱮᱸᱫ, ᱥᱤ ᱤᱡ ᱡᱤ᱾ ᱢᱮᱱᱠᱷᱟᱱ ᱱᱚᱝᱠᱟ ᱦᱚᱸ ᱢᱮᱱᱟᱜᱼᱟ, ᱵᱟᱨᱭᱟ ᱠᱤ ᱛᱮᱦᱚᱸ ᱠᱚᱰ ᱦᱩᱭ ᱫᱟᱲᱮᱭᱟᱜᱼᱟ᱾ ᱛᱚᱵᱮ ᱵᱟᱨᱭᱟ ᱠᱤ ᱥᱮᱫ ᱫᱚ ᱵᱟᱵᱚᱱ ᱪᱟᱞᱟᱜ ᱠᱟᱱᱟ, ᱱᱚᱣᱟ ᱯᱮᱭᱟ ᱠᱤ ᱨᱮᱭᱟᱝ ᱡᱟᱦᱟᱸ ᱠᱟᱱᱟ, ᱯᱮᱭᱟ ᱠᱤ ᱨᱮᱭᱟᱝ ᱜᱮᱵᱚᱱ ᱞᱟᱹᱭᱟᱵᱚᱱ ᱠᱤᱪᱷᱩ ᱨᱟᱹᱯᱩᱫ᱾ ᱚᱱᱟ ᱫᱚ ᱦᱩᱭᱩᱜ ᱠᱟᱱᱟ ᱡᱮᱢᱚᱱ ᱥᱤ ᱤ ᱡᱤ, ᱱᱚᱣᱟ ᱫᱚ ᱥᱤ ᱢᱮᱡᱚᱨ ᱠᱚᱰ ᱨᱮᱭᱟᱝ ᱠᱤ ᱠᱚ ᱦᱩᱭᱱᱟ᱾ ᱛᱚ ᱚᱱᱠᱟ ᱜᱮ ᱡᱩᱫᱤ ᱟᱵᱚ ᱥᱤ ᱢᱮᱡᱚᱨ ᱠᱚᱰ ᱨᱮ ᱤ ᱡᱤ ᱥᱤ ᱵᱚᱱ ᱦᱟᱛᱟᱣ ᱟᱵᱚᱱ, ᱚᱱᱟ ᱦᱚᱸ ᱢᱤᱫᱴᱮᱡ ᱦᱩᱭᱩᱜᱼᱟ᱾ ᱟᱨ ᱱᱚᱝᱠᱟ ᱦᱚᱸ ᱦᱩᱭ ᱫᱟᱲᱮᱭᱟᱜᱼᱟ ᱡᱤ ᱥᱤ ᱤ, ᱴᱷᱤᱠ ᱜᱮᱭᱟ᱾ ᱟᱫᱚ ᱚᱱᱟ ᱫᱚ ᱚᱠᱟᱨᱮ ᱚᱠᱟ ᱞᱮᱠᱟ ᱦᱟᱸᱜ ᱞᱟᱜᱟᱜ ᱠᱟᱱᱟ, ᱚᱱᱟ ᱦᱤᱥᱟᱹᱵ ᱛᱮ ᱟᱵᱚᱣᱟᱜ ᱞᱩᱛᱩᱨ ᱡᱟᱦᱟᱸ ᱞᱮᱠᱟᱭ ᱞᱟᱹᱭᱟ ᱟᱨ ᱡᱟᱦᱟᱸ ᱫᱚ ᱥᱨᱩᱛᱤ ᱢᱚᱫᱷᱩᱨ ᱵᱩᱡᱩᱜᱼᱟ, ᱚᱱᱠᱟᱛᱮ ᱚᱱᱟ ᱠᱚᱰ ᱠᱚᱫᱚ ᱤᱭᱩᱡᱽ ᱦᱩᱭᱩᱜᱼᱟ᱾ ᱱᱚᱝᱠᱟ ᱦᱚᱸ ᱦᱩᱭ ᱠᱟᱱᱟ, ᱢᱤᱫᱴᱮᱡ ᱥᱮᱨᱮᱧ ᱨᱮ ᱢᱤᱫᱴᱮᱡ ᱜᱮ ᱠᱚᱰ ᱦᱚᱭᱛᱳ ᱪᱟᱞᱟᱜ ᱠᱟᱱᱟ, ᱵᱟᱨ ᱵᱟᱨ ᱨᱤᱯᱤᱴᱚᱜ ᱠᱟᱱᱟ᱾ ᱛᱚ ᱚᱱᱟ ᱨᱤᱯᱤᱴ ᱢᱤᱫ ᱨᱚᱠᱚᱢᱟᱜ ᱠᱚᱰ ᱜᱮ ᱡᱩᱫᱤ ᱵᱟᱨ ᱵᱟᱨ ᱮᱢ ᱨᱤᱯᱤᱴᱟᱢ, ᱛᱟᱦᱚᱞᱮ ᱠᱷᱟᱱ ᱚᱱᱟ ᱫᱚᱢᱮ ᱢᱚᱱᱳᱴᱚᱱᱟᱥ ᱵᱩᱡᱩᱜᱼᱟ᱾ ᱚᱱᱟ ᱠᱷᱟᱹᱛᱤᱨ ᱛᱮ ᱠᱚᱰ ᱯᱷᱨᱮᱠᱥᱚᱱ, ᱡᱟᱦᱟᱸ ᱠᱚ ᱨᱟᱹᱯᱩᱫ ᱠᱚ ᱞᱟᱹᱭ ᱫᱟᱠᱚ, ᱠᱚᱰ ᱯᱷᱨᱮᱠᱥᱚᱱ ᱠᱟᱛᱮ ᱡᱚᱠᱷᱚᱱ ᱚᱱᱟᱢ ᱠᱚᱰᱮᱢ ᱮᱯᱞᱟᱭᱟᱢ, ᱛᱚ ᱚᱱᱟ ᱥᱮᱨᱮᱧ ᱟᱨᱚ ᱵᱮᱥᱤ ᱠᱟᱞᱟᱨᱯᱷᱩᱞ ᱦᱩᱭᱩᱜᱼᱟ᱾ ᱚᱱᱟ ᱠᱷᱟᱹᱛᱤᱨ ᱛᱤᱧ ᱞᱟᱹᱭ ᱫᱟᱹᱧ ᱡᱚᱛᱚ ᱦᱚᱲ ᱞᱟᱹᱜᱤᱫ ᱜᱮ, ᱟᱨ ᱡᱟᱦᱟᱸᱭ ᱫᱚ ᱱᱟᱣᱟ ᱠᱚᱵᱚᱱ ᱥᱮᱬᱟᱭ ᱫᱟᱵᱚᱱ, ᱱᱟᱣᱟ ᱱᱟᱣᱟ ᱜᱮ, ᱦᱮᱸ, ᱵᱤᱜᱤᱱᱟᱨ ᱠᱚ, ᱩᱱᱠᱩ ᱠᱚ ᱞᱟᱹᱜᱤᱫ ᱫᱚ ᱠᱷᱟᱥ ᱠᱚᱨᱛᱮ ᱱᱚᱣᱟ ᱠᱚᱰ ᱯᱷᱨᱮᱠᱥᱚᱱ ᱫᱚ ᱥᱮᱬᱟᱭ ᱛᱟᱵᱚᱱ ᱯᱮ᱾ ᱠᱚᱰ ᱯᱷᱨᱮᱠᱥᱚᱱ ᱟᱹᱰᱤ ᱜᱮ ᱡᱚᱨᱩᱨᱤ ᱡᱤᱱᱤᱥ ᱠᱟᱱᱟ᱾ ᱱᱚᱣᱟ ᱠᱚᱰ ᱯᱷᱨᱮᱠᱥᱚᱱ ᱯᱮ ᱥᱮᱬᱟ ᱞᱮᱠᱷᱟᱡ ᱟᱯᱮ ᱱᱤᱡᱮ ᱛᱮᱜᱮ ᱟᱨᱚ ᱵᱷᱟᱹᱜᱤ ᱯᱮ ᱤᱢᱯᱨᱩᱵᱷ ᱫᱟᱲᱮᱭᱟᱜᱼᱟ ᱥᱮ ᱤᱢᱯᱨᱳᱵᱷᱟᱭᱤᱡᱽ ᱫᱟᱲᱮᱭᱟᱜᱼᱟ ᱯᱮ ᱡᱮ ᱠᱳᱱᱳ ᱥᱮᱨᱮᱧ᱾ ᱢᱟ ᱱᱤᱛᱚᱜ ᱧᱮᱞ ᱛᱟᱵᱚᱱ ᱯᱮ ᱠᱚᱰ ᱪᱮᱫ ᱞᱮᱠᱟ ᱠᱟᱛᱮᱫ ᱚᱱᱟ ᱠᱚᱰ ᱠᱚ ᱨᱟᱹᱯᱩᱫᱚᱜ ᱠᱟᱱᱟ ᱥᱮ ᱨᱟᱹᱯᱩᱫ ᱫᱟᱵᱚᱱ, ᱚᱱᱟ ᱧᱮᱞ ᱛᱟᱵᱚᱱ ᱯᱮ᱾ ᱥᱤ ᱤ ᱡᱤ, ᱦᱮᱸ ᱥᱮ? ᱥᱤ ᱤ ᱡᱤ, ᱱᱚᱣᱟ ᱡᱮ ᱯᱮᱭᱟ ᱠᱤ ᱢᱮᱱᱟᱜᱼᱟ, ᱯᱮᱭᱟ ᱠᱤ ᱜᱮ ᱱᱤᱛᱚᱜ ᱫᱚᱵᱚᱱ ᱨᱟᱹᱯᱩᱫᱟᱵᱚᱱ᱾ ᱱᱚᱣᱟ ᱫᱚ ᱦᱩᱭᱱᱟ ᱥᱤ ᱤ ᱡᱤ᱾ ᱛᱚ ᱱᱤᱛᱚᱜ ᱫᱚ ᱡᱤ ᱥᱤ ᱤ, ᱡᱤ ᱥᱤ ᱤ, ᱡᱤ ᱥᱤ ᱤ, ᱱᱚᱣᱟ ᱢᱤᱫᱴᱮᱡ ᱨᱟᱹᱯᱩᱫ ᱦᱩᱭᱱᱟ, ᱛᱟᱦᱞᱮ ᱵᱟᱨᱭᱟ ᱨᱟᱹᱯᱩᱫ ᱦᱩᱭᱱᱟ᱾ ᱮᱨᱯᱚᱨᱮ ᱫᱚ ᱦᱩᱭᱩᱜ ᱠᱟᱱᱟ ᱤ ᱡᱤ ᱥᱤ, ᱱᱚᱣᱟ ᱦᱩᱭᱱᱟ ᱤ ᱡᱤ ᱥᱤ᱾ ᱱᱚᱜᱼᱚᱭ ᱮᱵᱟᱨᱮ ᱱᱚᱣᱟ ᱜᱮ ᱟᱨᱚ ᱱᱤᱡᱮ ᱞᱮᱠᱟ ᱥᱩᱵᱤᱫᱷᱟ ᱠᱟᱛᱮ ᱥᱮ ᱡᱟᱦᱟᱸ ᱞᱮᱠᱟ ᱚᱱᱟ ᱯᱨᱚᱭᱳᱡᱚᱱᱚᱜ ᱠᱟᱱᱟ, ᱡᱟᱦᱟᱸ ᱥᱮᱨᱮᱧ, ᱚᱱᱟ ᱥᱮᱨᱮᱧ ᱨᱮ ᱡᱟᱦᱟᱸ ᱞᱮᱠᱟ ᱵᱚᱱ ᱤᱢᱯᱨᱩᱵᱷ ᱫᱟᱲᱮᱭᱟᱜᱼᱟ, ᱚᱱᱠᱟ ᱵᱚᱱ ᱚᱱᱟ ᱠᱚᱰ ᱵᱚᱱ ᱨᱟᱹᱯᱩᱫ ᱫᱟᱲᱮᱭᱟᱜᱼᱟ ᱵᱚᱱ᱾ ᱟᱭᱢᱟ ᱨᱚᱠᱚᱢ ᱵᱷᱟᱵᱮᱛᱮ ᱨᱟᱹᱯᱩᱫ ᱜᱟᱱᱚᱜᱼᱟ᱾ ᱡᱮᱢᱚᱱ ᱱᱚᱰᱮᱧ ᱥᱟᱵ ᱠᱤᱫᱟᱹᱧ, ᱱᱚᱰᱮ ᱱᱚᱜᱼᱚᱭ ᱱᱚᱰᱮ ᱡᱟᱦᱟᱸ C G, ᱦᱮᱸ, C G, ᱟᱵᱟᱨ ᱱᱚᱰᱮ ᱟᱵᱟᱨ ᱚᱱᱟ E ᱦᱚᱸᱧ E ᱫᱟᱲᱮᱭᱟᱜᱼᱟᱹᱧ᱾ ᱱᱚᱣᱟ ᱫᱚ ᱨᱟᱹᱯᱩᱫ ᱨᱮᱭᱟᱜ ᱢᱤᱫᱴᱮᱱ ᱵᱮᱯᱟᱨ ᱢᱮᱱᱟᱜᱼᱟ᱾